ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱡᱚᱛᱚ ᱠᱚ ᱡᱤᱥᱩ ᱢᱟᱨᱟᱝ᱾ ᱟᱥᱚᱜ ᱟᱹᱧ ᱡᱚᱛᱚ ᱠᱚ ᱵᱩᱜᱤ ᱟᱨ ᱱᱟᱯᱟᱭ ᱨᱮ ᱢᱮᱱᱟᱜ ᱯᱮᱭᱟ᱾ ᱵᱟᱭᱵᱮᱞ ᱯᱩᱛᱷᱤ ᱨᱮ ᱡᱤᱥᱩ ᱢᱟᱹᱥᱤ ᱨᱚᱲᱟᱭ ᱢᱟᱛᱷᱤᱭᱩ 24 ᱨᱮᱭᱟᱜ 14 ᱦᱟᱹᱴᱤᱧ ᱨᱮ, ᱨᱟᱡᱚᱥᱴᱤ ᱨᱮᱭᱟᱜ ᱱᱚᱣᱟ ᱵᱷᱟᱜᱮ ᱥᱚᱢᱵᱟᱫ ᱫᱚ ᱜᱚᱴᱟ ᱫᱷᱟᱹᱨᱛᱤ ᱨᱮᱱ ᱠᱚ ᱴᱷᱮᱱ ᱡᱟᱹᱦᱤᱨᱟᱠᱚ, ᱡᱮᱢᱚᱱ ᱥᱟᱱᱟᱢ ᱡᱟᱹᱛ ᱨᱮᱱ ᱠᱚ ᱞᱟᱹᱜᱤᱫ ᱜᱚᱦᱟ ᱠᱚ ᱦᱩᱭᱩᱜ, ᱟᱨ ᱛᱚᱵᱮ ᱮᱱᱟᱝ ᱢᱩᱪᱟᱹᱫ ᱫᱚ ᱦᱤᱡᱩᱜᱼᱟ᱾ ᱱᱚᱰᱮ ᱡᱤᱥᱩ ᱢᱟᱹᱥᱤ ᱱᱚᱣᱟ ᱠᱟᱛᱷᱟᱭ ᱨᱚᱲᱮᱫᱼᱟ ᱡᱮ ᱟᱡᱟᱜ ᱥᱚᱢᱵᱟᱫ, ᱡᱟᱦᱟᱸ ᱠᱤ ᱵᱷᱟᱜᱮ ᱥᱚᱢᱵᱟᱫ ᱜᱚᱴᱟ ᱫᱷᱟᱹᱨᱛᱤ ᱨᱮ ᱥᱮᱴᱮᱨᱚᱜᱼᱟ, ᱚᱱᱟ ᱯᱚᱨᱮᱛᱮ ᱩᱛᱟᱹᱨ ᱱᱚᱣᱟ ᱡᱩᱜᱽ ᱨᱮᱭᱟᱜ ᱢᱩᱪᱟᱹᱫ ᱦᱩᱭᱩᱜᱼᱟ, ᱵᱟᱝᱢᱟ ᱱᱚᱣᱟ ᱫᱷᱟᱹᱨᱛᱤ ᱨᱮᱭᱟᱜ ᱚᱱᱛ ᱦᱩᱭᱩᱜᱼᱟ᱾ ᱱᱚᱣᱟ ᱠᱟᱛᱷᱟ ᱤᱫᱤ ᱠᱟᱛᱮ ᱡᱤᱥᱩ ᱢᱟᱹᱥᱤ ᱡᱳᱨ ᱟᱠᱟᱫ ᱡᱮ ᱱᱚᱰᱮ ᱱᱚᱣᱟ ᱫᱷᱟᱹᱨᱛᱤ ᱨᱮ ᱟᱹᱰᱤ ᱞᱟᱹᱠᱛᱤ ᱠᱟᱱᱟ ᱛᱮᱦᱮᱧ ᱵᱷᱟᱜᱮ ᱥᱚᱢᱵᱟᱫ ᱯᱨᱚᱪᱟᱨᱚᱜ, ᱵᱟᱝᱢᱟ ᱵᱷᱟᱜᱮ ᱥᱚᱢᱵᱟᱫ ᱥᱮᱴᱮᱨᱚᱜ, ᱪᱮᱫᱟᱜ ᱥᱮ ᱚᱱᱟ ᱵᱷᱟᱜᱮ ᱥᱚᱢᱵᱟᱫ ᱨᱮᱜᱮ ᱢᱟᱹᱱᱢᱤᱭᱟᱜ ᱵᱟᱧᱪᱟᱣ ᱫᱚ ᱱᱤᱴ ᱟᱠᱟᱱᱟ᱾ ᱟᱨ ᱚᱱᱟ ᱵᱟᱰᱟᱭ ᱡᱚᱛᱚ ᱢᱟᱱᱣᱟ ᱠᱚ ᱞᱟᱹᱜᱤᱫ ᱛᱮ ᱟᱹᱰᱤ ᱡᱟᱹᱨᱩᱲ ᱠᱟᱱᱟ᱾ ᱵᱟᱝ ᱫᱚ ᱤᱥᱟᱹᱭ, ᱵᱟᱝ ᱫᱚ ᱵᱤᱫᱤᱱ, ᱵᱟᱝ ᱫᱚ ᱥᱟᱱᱟᱢ ᱦᱚᱲ ᱠᱚ, ᱡᱟᱹᱛ ᱨᱮᱱ ᱠᱚ, ᱥᱟᱱᱟᱢ ᱢᱟᱱᱣᱟ ᱠᱚ ᱵᱟᱰᱟᱭ ᱟᱹᱰᱤ ᱞᱟᱹᱠᱛᱤ ᱠᱟᱱᱟ᱾ ᱚᱱᱟ ᱡᱤᱥᱩ ᱢᱟᱹᱥᱤ ᱱᱚᱣᱟ ᱠᱟᱛᱷᱟ ᱢᱟᱫᱽᱫᱷᱚᱢ ᱛᱮ ᱨᱚᱲᱮᱫᱼᱟ᱾ ᱟᱨ ᱯᱟᱣᱩᱞ ᱦᱚᱸᱭ ᱡᱳᱨ ᱮ ᱮᱢ ᱟᱠᱟᱫᱼᱟᱭ, ᱡᱟᱦᱟᱸ ᱠᱤ ᱯᱨᱚᱛᱷᱚᱢ ᱠᱚᱨᱤᱱᱛᱷᱤᱭᱚ 15 ᱨᱮ ᱵᱚ ᱧᱮᱞ ᱫᱟᱲᱮᱭᱟᱜᱼᱟ᱾ ᱱᱤᱛᱚᱜ ᱫᱚ ᱮ ᱵᱚᱭᱦᱟ ᱠᱚ, ᱤᱧ ᱫᱚ ᱟᱯᱮᱧ ᱡᱟᱹᱦᱤᱨ ᱟᱯᱮ, ᱵᱷᱟᱜᱮ ᱥᱚᱢᱵᱟᱫ ᱨᱮᱭᱟᱜ ᱤᱧ ᱫᱤᱥᱟᱹ ᱦᱚᱪᱚᱭᱮᱫ ᱯᱮ ᱠᱟᱱᱟ᱾ ᱟᱯᱮ ᱫᱚ ᱚᱱᱟ ᱯᱮ ᱟᱛᱟᱝ ᱟᱠᱟᱫᱟ ᱟᱨ ᱚᱱᱟ ᱨᱮᱯᱮ ᱛᱤᱸᱜᱩ ᱠᱮᱴᱮᱡ ᱟᱠᱟᱫᱟ᱾ ᱡᱩᱫᱤ ᱟᱯᱮ ᱫᱚ ᱤᱧ ᱯᱨᱚᱪᱟᱨᱮᱫ ᱯᱮ ᱞᱮᱠᱟᱜᱮ ᱚᱱᱟᱨᱮ ᱫᱤᱲᱦᱚ ᱟᱠᱟᱱ, ᱵᱟᱝᱢᱟ ᱯᱟᱹᱛᱭᱟᱹᱣ ᱟᱠᱟᱱ ᱯᱮ ᱛᱟᱦᱮᱱ ᱠᱷᱟᱱ, ᱛᱚᱵᱮ ᱮᱱᱟ ᱚᱱᱟ ᱦᱚᱛᱮᱛᱮ ᱟᱯᱮ ᱫᱚᱯᱮ ᱵᱟᱧᱪᱟᱣ ᱟᱠᱟᱱᱟ, ᱟᱨ ᱵᱟᱠᱷᱟᱱ ᱟᱯᱮᱭᱟᱜ ᱯᱟᱹᱛᱭᱟᱹᱣ ᱫᱚ ᱟᱹᱣᱲᱤ ᱜᱮ ᱛᱟᱯᱮᱭᱟ᱾ ᱟᱨ ᱠᱷᱨᱤᱥᱴ ᱫᱚ ᱥᱟᱥᱛᱨᱚ ᱨᱮ ᱚᱞ ᱟᱠᱟᱱ ᱞᱮᱠᱟ ᱟᱵᱚᱣᱟᱜ ᱠᱟᱹᱭ ᱜᱷᱟᱹᱴᱤ ᱤᱭᱟᱹᱛᱮ ᱜᱚᱡ ᱮᱱᱟ᱾ ᱩᱱᱤ ᱫᱚ ᱛᱚᱯᱟ ᱦᱚᱪᱚᱭᱮᱱᱟᱭ, ᱟᱨ ᱥᱟᱥᱛᱨᱚ ᱠᱚᱨᱮ ᱚᱞ ᱟᱠᱟᱱ ᱞᱮᱠᱟᱜᱮ ᱩᱱᱤ ᱫᱚ ᱛᱮᱥᱟᱨ ᱦᱤᱞᱳᱜ ᱮ ᱡᱤᱣᱤᱫ ᱵᱮᱨᱮᱫ ᱮᱱᱟ᱾ ᱯᱟᱣᱩᱞ ᱱᱚᱰᱮ ᱡᱳᱨ ᱮ ᱮᱢ ᱟᱠᱟᱫ ᱡᱮ ᱚᱱᱟ ᱨᱮᱯᱮ ᱵᱟᱧᱪᱟᱣ ᱟᱠᱟᱱᱟ, ᱪᱮᱫᱟᱜ ᱥᱮ ᱡᱤᱥᱩ ᱢᱟᱹᱥᱤ ᱫᱚ ᱟᱯᱮᱭᱟᱜ ᱠᱟᱹᱭ ᱜᱷᱟᱹᱴᱤ ᱤᱫᱤ ᱠᱟᱛᱮ ᱟᱨ ᱥᱟᱥᱛᱨᱚ ᱞᱮᱠᱟ ᱛᱮᱜᱮ ᱯᱨᱚᱢᱟᱬ ᱥᱟᱞᱟᱜ ᱛᱮ ᱩᱱᱤ ᱫᱚᱭ ᱠᱨᱩᱥ ᱠᱟᱴ ᱨᱮ ᱜᱚᱡ ᱦᱚᱪᱚᱭᱮᱱᱟ ᱟᱨ ᱛᱚᱯᱟ ᱠᱮᱫᱮᱭᱟ ᱠᱚ᱾ ᱚᱱᱟ ᱯᱚᱨᱮᱛᱮ ᱩᱱᱤ ᱫᱚ ᱛᱮᱥᱟᱨ ᱦᱤᱞᱳᱜ ᱡᱤᱣᱤᱫ ᱵᱮᱨᱮᱫ ᱮᱱᱟᱭ᱾ ᱱᱚᱣᱟ ᱯᱨᱚᱢᱟᱬ ᱞᱟᱹᱜᱤᱫ ᱡᱮ ᱢᱟᱱᱣᱟ ᱠᱚ ᱵᱟᱧᱪᱟᱣ ᱞᱟᱹᱜᱤᱫ ᱫᱚ ᱡᱤᱥᱩ ᱵᱟᱝᱢᱟ ᱤᱥᱥᱚᱨ ᱟᱡᱟᱜ ᱡᱳᱡᱚᱱᱟ ᱠᱚ ᱯᱩᱨᱟᱹᱣ ᱠᱮᱜᱼᱟ ᱠᱤᱱ, ᱡᱮᱢᱚᱱ ᱱᱚᱣᱟ ᱫᱷᱟᱹᱨᱛᱤ ᱨᱮᱱ ᱢᱟᱱᱣᱟ ᱠᱚᱭ ᱵᱟᱧᱪᱟᱣ ᱠᱚ᱾ ᱚᱱᱟ ᱞᱟᱹᱜᱤᱫ ᱛᱮ ᱟᱵᱚ ᱠᱚ ᱛᱮᱦᱮᱧ ᱤᱥᱥᱚᱨ ᱴᱷᱮᱱ ᱠᱷᱚᱱᱟᱜ ᱜᱮ ᱵᱷᱟᱜᱮ ᱥᱚᱢᱵᱟᱫ ᱨᱮᱭᱟᱜ ᱵᱟᱵᱚᱫ ᱛᱮ ᱮᱛᱚᱦᱚᱵ ᱵᱟᱝᱢᱟ ᱢᱮᱱᱟᱜᱼᱟ, ᱡᱮ ᱤᱥᱥᱚᱨ ᱵᱟᱵᱟ ᱱᱚᱣᱟ ᱵᱷᱟᱜᱮ ᱥᱚᱢᱵᱟᱫ ᱢᱟᱱᱣᱟ ᱠᱚ ᱮᱢ ᱞᱟᱹᱜᱤᱫ ᱛᱮ, ᱵᱟᱝᱢᱟ ᱵᱟᱰᱟᱭ ᱦᱚᱪᱚ ᱞᱟᱹᱜᱤᱫ ᱛᱮ, ᱮᱱᱠᱷᱟᱱ ᱤᱥᱥᱚᱨ ᱴᱷᱮᱱ ᱠᱷᱚᱱᱟᱜ ᱜᱮ ᱟᱵᱚ ᱠᱚ ᱮᱛᱚᱦᱚᱵ ᱦᱩᱭᱩᱜᱼᱟ᱾ ᱛᱚ ᱯᱟᱹᱦᱤᱞ ᱛᱮ ᱟᱵᱚ ᱠᱚ ᱵᱟᱰᱟᱭ ᱦᱩᱭᱩᱜᱼᱟ ᱡᱮ ᱩᱱᱤ ᱤᱥᱥᱚᱨ ᱫᱚ ᱚᱠᱚᱭ ᱠᱟᱱᱟᱭ, ᱚᱠᱟ ᱞᱮᱠᱟᱱᱤᱡ ᱠᱟᱱᱟᱭ, ᱡᱮ ᱱᱚᱣᱟ ᱵᱷᱟᱜᱮ ᱥᱚᱢᱵᱟᱫ ᱤᱫᱤ ᱠᱟᱛᱮ ᱱᱤᱱᱟᱹᱜ ᱡᱳᱨ ᱮ ᱮᱢ ᱟᱠᱟᱫ᱾ ᱛᱚ ᱠᱷᱟᱴᱚ ᱛᱮ ᱟᱵᱚ ᱠᱚ ᱵᱚ ᱵᱩᱡᱷᱟᱹᱣᱟ, ᱵᱷᱟᱜᱮ ᱥᱚᱢᱵᱟᱫ ᱫᱚ ᱮᱛᱚᱦᱚᱵᱟ ᱤᱥᱥᱚᱨ ᱴᱷᱮᱱ ᱠᱷᱚᱱᱟᱜ ᱜᱮ᱾ ᱤᱥᱥᱚᱨ ᱫᱚ ᱥᱚᱱᱚᱛ ᱜᱮᱭᱟᱭ, ᱯᱚᱵᱤᱛᱨᱚ ᱜᱮᱭᱟᱭ᱾ ᱥᱚᱫᱚᱨ ᱯᱩᱛᱷᱤ 4:8 ᱦᱟᱹᱴᱤᱧ ᱨᱮ ᱚᱞ ᱟᱠᱟᱱᱟ, "ᱥᱚᱱᱚᱛ, ᱥᱚᱱᱚᱛ, ᱥᱚᱱᱚᱛ ᱜᱮᱭᱟᱭ ᱯᱨᱚᱵᱷᱩ ᱤᱥᱥᱚᱨ ᱥᱟᱱᱟᱢ ᱫᱟᱲᱮᱭᱟᱱᱤᱡ ᱫᱚ, ᱚᱠᱚᱭ ᱫᱚᱭ ᱛᱟᱦᱮᱸ ᱟᱠᱟᱱ, ᱚᱠᱚᱭ ᱫᱚ ᱢᱮᱱᱟᱭ ᱟᱨ ᱚᱠᱚᱭ ᱫᱚᱭ ᱫᱟᱨᱟᱭ ᱠᱟᱱᱤᱡ᱾" ᱯᱨᱚᱛᱷᱚᱢ ᱥᱟᱢᱩଏᱞ 2:2 ᱨᱮ ᱚᱞ ᱟᱠᱟᱱᱟ, "ᱯᱨᱚᱵᱷᱩ ᱞᱮᱠᱟ ᱫᱚ ᱚᱠᱚᱭ ᱦᱚᱸ ᱵᱟᱠᱚ ᱥᱚᱱᱚᱛᱟ, ᱤᱥᱥᱚᱨ ᱪᱷᱟᱲᱟ ᱠᱟᱛᱮ ᱚᱠᱚᱭ ᱦᱚᱸ ᱵᱟᱹᱱᱩᱜ ᱠᱚᱣᱟ, ᱟᱵᱚᱨᱮᱱ ᱤᱥᱥᱚᱨ ᱞᱮᱠᱟ ᱫᱚ ᱚᱠᱟᱴᱟᱜ ᱪᱟᱹᱴᱟᱹᱱᱤ ᱦᱚᱸ ᱵᱟᱹᱱᱩᱜ ᱟᱱ᱾" ᱟᱨ ᱤᱥᱥᱚᱨ ᱫᱚᱭ ᱫᱷᱚᱨᱚᱢ ᱜᱮᱭᱟ᱾ ᱤᱥᱥᱚᱨ ᱫᱚ ᱟᱵᱚᱨᱮᱱ ᱫᱷᱤᱨᱤ ᱪᱟᱹᱴᱟᱹᱱᱤ ᱠᱟᱱᱟᱭ᱾ ᱩᱱᱤᱭᱟᱜ ᱠᱟᱹᱢᱤ ᱠᱚᱫᱚ ᱥᱟᱹᱵᱤᱛ ᱜᱮᱛᱟᱭᱟ᱾ ᱩᱱᱤᱭᱟᱜ ᱥᱟᱱᱟᱢ ᱦᱚᱨ ᱫᱚ ᱯᱟᱹᱛᱭᱟᱹᱨ ᱜᱮᱛᱟᱭᱟ᱾ ᱩᱱᱤ ᱨᱮ ᱮᱲᱮ ᱫᱚ ᱵᱟᱹᱱᱩᱜ ᱟᱱᱟ᱾ ᱩᱱᱤ ᱫᱚ ᱦᱚᱠ ᱟᱹᱱᱤᱡ ᱟᱨ ᱥᱚᱲᱟ ᱢᱚᱱᱮᱭᱟᱱᱤᱡ ᱠᱟᱱᱟᱭ᱾ ᱫᱤᱛᱤᱭᱚ ᱵᱤᱵᱚᱨᱚᱱ ᱨᱮ ᱱᱚᱣᱟ ᱥᱚᱫᱚᱨᱮᱜᱼᱟ᱾ ᱟᱨ ᱤᱥᱥᱚᱨ ᱫᱚ ᱱᱮᱭᱟᱭ ᱵᱤᱪᱟᱹᱨᱤᱡ ᱠᱟᱱᱟ᱾ ᱩᱱᱤ ᱫᱚ ᱡᱚᱛᱚ ᱥᱟᱱᱟᱢ ᱦᱚᱲ ᱠᱚ ᱢᱤᱫ ᱞᱮᱠᱟ ᱛᱮᱜᱮ ᱩᱱᱤ ᱫᱚᱭ ᱵᱤᱪᱟᱹᱨ ᱠᱚᱣᱟ᱾ ᱩᱱᱤ ᱫᱚ ᱱᱮᱭᱟᱭᱵᱟᱱ ᱤᱥᱥᱚᱨ ᱠᱟᱱᱟᱭ᱾ ᱡᱤᱥᱟᱹᱭ ᱱᱟᱵᱤ 30 ᱨᱮᱭᱟᱜ 18 ᱨᱮ ᱱᱚᱣᱟᱭ ᱥᱚᱫᱚᱨᱟ, "ᱯᱨᱚᱵᱷᱩ ᱫᱚ ᱟᱯᱮᱨᱮ ᱫᱟᱭᱟ ᱩᱫᱩᱜᱤᱡ ᱢᱮᱱᱡᱚᱢ ᱠᱟᱱᱟᱭ ᱟᱨ ᱟᱯᱮ ᱢᱟᱭᱟᱣᱟᱯᱮ ᱞᱟᱹᱜᱤᱫ ᱥᱟᱯᱲᱟᱣ ᱜᱮᱭᱟᱭ᱾ ᱮᱱᱛᱮ ᱯᱨᱚᱵᱷᱩ ᱫᱚ ᱦᱚᱠ ᱵᱤᱪᱟᱹᱨᱤᱡ ᱯᱨᱚᱵᱷᱩ ᱠᱟᱱᱟᱭ᱾ ᱦᱚᱨᱟᱱ ᱜᱮᱭᱟ ᱠᱚ ᱩᱱᱠᱩ ᱫᱚ ᱚᱠᱚᱭ ᱩᱱᱤ ᱨᱮᱠᱚ ᱵᱷᱚᱨᱥᱟᱜ ᱠᱟᱱ᱾" ᱟᱨ ᱤᱥᱥᱚᱨ ᱫᱚ ᱫᱩᱞᱟᱹᱲ ᱠᱟᱱᱟᱭ᱾ ᱯᱨᱚᱛᱷᱚᱢ ᱡᱚᱦᱚᱱ 4:8 ᱨᱮ ᱥᱚᱫᱚᱨᱟᱭ ᱡᱮ ᱤᱥᱥᱚᱨ ᱫᱚ ᱫᱩᱞᱟᱹᱲ ᱠᱟᱱᱟᱭ᱾ ᱟᱨ ᱟᱵᱚ ᱵᱟᱭᱵᱮᱞ ᱡᱩᱫᱤ ᱵᱚ ᱯᱟᱲᱦᱟᱣᱟ, ᱮᱱᱠᱷᱟᱱ ᱥᱚᱴᱷᱤᱠ ᱵᱷᱟᱵᱮ ᱵᱚ ᱵᱟᱲᱟᱭ ᱫᱟᱲᱮᱭᱟᱜᱼᱟ ᱡᱮ ᱤᱥᱥᱚᱨ ᱫᱚ ᱚᱠᱟ ᱞᱮᱠᱟᱛᱮ ᱫᱩᱞᱟᱹᱲ ᱠᱟᱱᱟᱭ ᱢᱮᱱᱛᱮ᱾ ᱟᱡᱟᱜ ᱥᱟᱹᱵᱩᱛ ᱫᱚ ᱱᱚᱣᱟ ᱫᱚ ᱟᱡᱤᱡ ᱮᱠᱟᱯᱩᱛ ᱦᱚᱯᱚᱱ ᱡᱤᱥᱩ ᱢᱮᱥᱤ ᱛᱮᱦᱮᱧ ᱱᱚᱣᱟ ᱫᱷᱟᱹᱨᱛᱤ ᱛᱮ ᱫᱟᱲᱮ ᱠᱮᱫᱮᱭᱟ ᱱᱚᱣᱟ ᱞᱟᱹᱜᱤᱫ ᱡᱮ ᱫᱷᱟᱹᱨᱛᱤ ᱢᱟᱱᱣᱟ ᱠᱚ ᱵᱟᱧᱪᱟᱜ, ᱥᱟᱱᱟᱢ ᱢᱤᱫᱴᱟᱝ ᱦᱚᱸ ᱢᱟᱱᱣᱟ ᱟᱞᱚ ᱠᱚ ᱱᱚᱥᱴᱚᱜ᱾ ᱚᱱᱟ ᱞᱟᱹᱜᱤᱫ ᱛᱮ ᱟᱡᱟᱜ ᱫᱩᱞᱟᱹᱲ ᱥᱚᱫᱚᱨ ᱠᱮᱜᱼᱟᱭ ᱡᱤᱥᱩ ᱢᱟᱹᱥᱤ ᱫᱟᱲᱮ ᱦᱚᱛᱮᱛᱮ᱾ ᱟᱵᱚ ᱵᱚᱱ ᱧᱮᱞ ᱠᱮᱜᱼᱟ ᱡᱮ ᱤᱥᱥᱚᱨ ᱫᱚᱭ ᱫᱷᱚᱨᱚᱢ ᱜᱮᱭᱟ ᱟᱨ ᱤᱥᱥᱚᱨ ᱫᱚ ᱱᱮᱭ ᱵᱤᱪᱟᱹᱨᱤᱡ ᱠᱟᱱᱟᱭ ᱟᱨ ᱫᱩᱞᱟᱹᱲ ᱠᱟᱱᱟᱭ᱾ ᱢᱮᱱᱠᱷᱟᱱ ᱫᱩᱠ ᱨᱮᱭᱟᱜ ᱥᱚᱢᱵᱟᱫ ᱫᱚ ᱱᱚᱣᱟ ᱠᱟᱱᱟ ᱡᱮ ᱢᱟᱱᱣᱟ, ᱡᱟᱦᱟᱸᱭ ᱢᱟᱱᱣᱟ ᱤᱥᱥᱚᱨᱟᱜ ᱩᱨᱜᱟᱹᱱ ᱟᱨ ᱢᱩᱴᱷᱟᱹᱱ ᱛᱮ ᱵᱮᱱᱟᱣ ᱠᱟᱱᱟ, ᱩᱱᱤ ᱢᱟᱱᱣᱟ ᱫᱚ ᱩᱱᱤ ᱱᱚᱝᱠᱟᱱ ᱚᱵᱚᱥᱛᱷᱟ ᱨᱮ ᱧᱩᱨ ᱟᱠᱟᱱᱟᱭ᱾ ᱚᱱᱟ ᱵᱟᱭᱵᱮᱞ ᱯᱩᱛᱷᱤ ᱨᱳᱢᱤᱭᱳ 3:10 ᱨᱮ ᱨᱚᱲᱟᱭ, ᱚᱞ ᱟᱠᱟᱱᱟ, ᱮᱱᱠᱟᱛᱮ ᱫᱷᱚᱨᱚᱢ ᱦᱚᱲ ᱫᱚ ᱚᱠᱚᱭ ᱦᱚᱸ ᱵᱟᱹᱱᱩᱜ ᱠᱚᱣᱟ, ᱢᱤᱫ ᱜᱚᱴᱮᱡ ᱦᱚᱸ ᱵᱟᱹᱱᱩᱜ ᱠᱚᱣᱟ, ᱵᱩᱡᱟᱠᱟᱱ ᱠᱚᱫᱚ ᱚᱠᱚᱭ ᱦᱚᱸ ᱵᱟᱹᱱᱩᱜ ᱠᱚᱣᱟ, ᱤᱥᱥᱚᱨ ᱥᱮᱸᱫᱽᱨᱟ ᱠᱚᱫᱚ ᱚᱠᱚᱭ ᱦᱚᱸ ᱵᱟᱹᱱᱩᱜ ᱠᱚᱣᱟ᱾ ᱥᱟᱱᱟᱢ ᱠᱚᱜᱮ ᱠᱚ ᱤᱥᱥᱚᱨ ᱠᱷᱚᱱ ᱠᱚ ᱥᱟᱦᱟ ᱟᱠᱟᱱᱟ᱾ ᱵᱟᱭᱵᱮᱞ ᱱᱚᱣᱟᱭ ᱨᱚᱲᱟ ᱡᱮ ᱢᱟᱱᱣᱟ ᱫᱚ ᱛᱮᱦᱮᱧ ᱤᱥᱥᱚᱨ ᱴᱷᱮᱱ ᱠᱷᱚᱱᱟᱜ ᱟᱹᱰᱤ ᱥᱟᱦᱟ ᱥᱟᱺᱜᱤᱧ ᱠᱟᱛᱮ ᱩᱱᱤ ᱫᱚ ᱢᱤᱫᱴᱮᱱ ᱠᱮᱭᱟᱱ ᱢᱟᱱᱣᱟ ᱢᱮᱱᱛᱮ ᱩᱱᱤ ᱫᱚᱭ ᱞᱮᱠᱷᱟ ᱟᱠᱟᱱᱟ᱾ ᱟᱨ ᱚᱱᱟ ᱫᱚ ᱦᱩᱭ ᱟᱠᱟᱱᱟ ᱯᱟᱹᱦᱤᱞ ᱢᱟᱱᱣᱟ ᱟᱫᱚᱢ ᱟᱨ ᱚᱱᱟ ᱦᱚᱵᱟ ᱴᱷᱮᱱ ᱠᱷᱚᱱᱟᱜ ᱜᱮ᱾ ᱟᱫᱚᱢ ᱡᱟᱦᱟᱸ ᱞᱮᱠᱟ ᱤᱥᱥᱚᱨᱟᱜ ᱦᱩᱠᱩᱢ ᱠᱤᱱ ᱵᱮᱵᱟᱛᱟᱣ ᱠᱮᱜᱼᱟ, ᱟᱨ ᱚᱸᱰᱮ ᱠᱷᱚᱱᱟᱜ ᱜᱮ ᱟᱵᱚ ᱢᱟᱱᱣᱟ ᱡᱟᱹᱛ ᱨᱮ ᱢᱤᱫᱴᱟᱝ ᱠᱟᱹᱭ ᱯᱟᱯ, ᱡᱟᱦᱟᱸ ᱠᱤ ᱤᱥᱥᱚᱨ ᱡᱟᱦᱟᱸ ᱵᱟᱭ ᱠᱩᱥᱤᱭᱟᱜ ᱚᱱᱠᱟᱱ ᱵᱤᱥᱚᱭ ᱨᱮ ᱟᱵᱚ ᱵᱚ ᱞᱮᱠᱷᱟᱭᱮᱱᱟ᱾ ᱯᱟᱹᱦᱤᱞ ᱢᱟᱱᱣᱟ, ᱡᱟᱦᱟᱸ ᱠᱤ ᱟᱫᱚᱢ ᱟᱨ ᱦᱚᱵᱟ ᱯᱟᱯ ᱦᱚᱛᱮᱛᱮ᱾ ᱵᱟᱭᱵᱮᱞᱮ ᱨᱚᱲᱟᱭ ᱨᱳᱢᱤᱭᱳ 5 ᱨᱮᱭᱟᱜ 12 ᱨᱮ, ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ ᱫᱷᱟᱹᱨᱛᱤ ᱨᱮ ᱠᱟᱹᱭ ᱵᱚᱞᱚᱭᱮᱱᱟ ᱟᱨ ᱠᱟᱹᱭ ᱥᱟᱶᱛᱮ ᱢᱚᱨᱚᱱ ᱦᱚᱸ ᱵᱚᱞᱚᱭᱮᱱᱟ, ᱱᱚᱝᱠᱟ ᱞᱮᱠᱟ ᱛᱮᱜᱮ ᱢᱚᱨᱚᱱ ᱫᱚ ᱡᱚᱛᱚ ᱢᱟᱱᱣᱟ ᱡᱟᱹᱛ ᱨᱮ ᱵᱚᱞᱚ ᱯᱟᱥᱱᱟᱣ ᱮᱱᱟ, ᱮᱱᱛᱮ ᱥᱟᱱᱟᱢ ᱢᱟᱱᱣᱟ ᱠᱚ ᱠᱟᱹᱭ ᱠᱟᱫᱟ᱾ ᱥᱚᱱᱚᱛ ᱯᱩᱛᱷᱤ ᱵᱟᱭᱵᱮᱞ ᱱᱚᱣᱟᱭ ᱥᱚᱫᱚᱨᱟ ᱡᱮ ᱥᱟᱱᱟᱢ ᱢᱟᱱᱣᱟ ᱠᱚ ᱠᱟᱹᱭ ᱠᱟᱫᱟ, ᱚᱱᱟ ᱦᱚᱸ ᱟᱫᱚᱢ ᱡᱟᱦᱟᱸ ᱠᱤ ᱯᱟᱹᱦᱤᱞ ᱢᱟᱱᱣᱟ ᱴᱷᱮᱱ ᱠᱷᱚᱱᱟᱜ ᱜᱮ ᱦᱩᱭ ᱟᱠᱟᱱᱟ᱾ ᱚᱱᱟ ᱯᱟᱯ ᱦᱚᱛᱮᱛᱮ ᱛᱮᱦᱮᱧ ᱟᱵᱚ ᱠᱚ ᱟᱵᱚᱣᱟᱜ ᱡᱤᱵᱚᱱ, ᱮᱱᱛᱮ ᱟᱵᱚ ᱵᱚ ᱵᱟᱲᱟᱭ ᱫᱟᱲᱮᱭᱟᱜ ᱠᱟᱱᱟ ᱡᱮ ᱟᱵᱚᱣᱟᱜ ᱟᱭᱢᱟ ᱞᱮᱠᱟᱱ ᱨᱳᱜᱽ ᱵᱮᱢᱟᱨ ᱟᱨ ᱢᱤᱫᱴᱟᱝ ᱜᱩᱡᱩᱜ ᱥᱟᱶᱛᱮ ᱟᱹᱰᱤ ᱢᱩᱥᱠᱤᱞ ᱟᱱᱟᱜ ᱨᱮ ᱟᱵᱚ ᱵᱚ ᱛᱮᱦᱮᱧ ᱵᱚ ᱛᱟᱲᱟᱢᱮᱜᱼᱟ᱾ ᱚᱱᱟ ᱯᱟᱯ ᱦᱚᱛᱮᱛᱮ ᱛᱮᱦᱮᱧ ᱤᱥᱥᱚᱨ ᱛᱩᱞᱩᱡ ᱛᱮ ᱢᱤᱫᱴᱟᱝ ᱟᱵᱚ ᱠᱚᱵᱚ ᱵᱟᱹᱭᱨᱤ ᱢᱮᱱᱛᱮ ᱵᱚ ᱵᱮᱱᱟᱣ ᱮᱱᱟ, ᱨᱳᱢᱤᱭᱳ 5 ᱟᱨ 9 ᱞᱮᱠᱟᱛᱮ᱾ ᱟᱨ ᱚᱱᱟ ᱯᱟᱯ ᱦᱚᱛᱮ ᱛᱮᱜᱮ ᱢᱟᱱᱣᱟ ᱫᱚ ᱛᱮᱦᱮᱧ ᱟᱛᱢᱤᱠ ᱞᱮᱠᱟᱛᱮ ᱩᱱᱤ ᱦᱚᱸ ᱜᱚᱡ ᱮᱱᱟᱭ, ᱡᱟᱦᱟᱸ ᱠᱤ ᱡᱟᱭᱡᱩᱜᱽ ᱩᱱᱤ ᱫᱚ ᱢᱤᱫᱴᱟᱝ ᱱᱚᱨᱚᱠ ᱵᱟᱝᱢᱟ ᱥᱟᱹᱡᱟᱹᱭ ᱨᱮ ᱩᱱᱤ ᱫᱚ ᱧᱩᱨ ᱮᱱᱟ᱾ ᱮᱯᱷᱮᱥᱤᱭᱚ 2 ᱨᱮᱭᱟᱜ 16 ᱟᱨ 18 ᱦᱟᱹᱴᱤᱧ ᱞᱮᱠᱟᱛᱮ ᱢᱟᱱᱣᱟ ᱫᱚ ᱡᱟᱭᱡᱩᱜᱽ ᱜᱩᱡᱩᱜ ᱨᱮᱱᱟᱜ ᱦᱚᱠ ᱦᱩᱭᱮᱱᱟ᱾ ᱚᱠᱟ ᱞᱮᱠᱟᱛᱮ ᱢᱟᱱᱣᱟ ᱛᱮᱦᱮᱧ ᱯᱟᱯ ᱤᱭᱟᱹ ᱠᱟᱛᱮ, ᱯᱟᱯ ᱤᱫᱤ ᱠᱟᱛᱮ ᱛᱮᱦᱮᱧ ᱢᱟᱱᱣᱟ ᱚᱵᱚᱥᱛᱷᱟ ᱫᱚ ᱛᱮᱦᱮᱧ ᱵᱮᱥ ᱵᱟᱹᱱᱩᱜ ᱟᱹᱱᱤᱡ᱾ ᱱᱚᱣᱟ ᱫᱷᱟᱹᱨᱛᱤ ᱠᱷᱩᱫ ᱯᱨᱚᱢᱟᱬ ᱮᱢᱚᱜ ᱠᱟᱱᱟ ᱡᱮ ᱛᱮᱦᱮᱧ ᱱᱚᱣᱟ ᱫᱷᱟᱹᱨᱛᱤ ᱫᱚ ᱱᱚᱝᱠᱟᱱ ᱥᱚᱢᱚᱥᱥᱟ ᱨᱮ ᱢᱮᱱᱟᱜᱼᱟ, ᱡᱟᱦᱟᱸ ᱠᱤ ᱛᱮᱦᱮᱧ ᱱᱚᱣᱟ ᱜᱩᱡᱩᱜ ᱨᱟᱡᱽ ᱨᱮ ᱢᱮᱱᱟᱭᱟ, ᱛᱮᱦᱮᱧ ᱜᱩᱡᱩᱜ ᱮ ᱨᱟᱡᱽ ᱟᱠᱟᱫᱼᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱱᱚᱝᱠᱟᱱ ᱥᱩᱥᱚᱢᱵᱟᱫ, ᱵᱷᱟᱜᱮ ᱥᱚᱢᱵᱟᱫ ᱠᱚ ᱡᱟᱹᱨᱩᱲ ᱠᱟᱱᱟ ᱢᱟᱱᱣᱟ ᱠᱚ ᱞᱟᱹᱜᱤᱫ᱾ ᱪᱮᱫᱟᱜ ᱥᱮ ᱱᱚᱣᱟ ᱥᱚᱢᱵᱟᱫ ᱟᱭᱢᱟ ᱦᱚᱲ ᱛᱮᱦᱮᱧ ᱠᱚ ᱵᱟᱠᱚ ᱵᱟᱰᱟᱭ ᱟᱠᱟᱫᱼᱟ ᱡᱮ ᱢᱟᱱᱣᱟ ᱥᱟᱹᱨᱤᱜᱮ ᱚᱠᱟ ᱞᱮᱠᱟ ᱫᱚᱥᱟ ᱨᱮ ᱛᱮᱦᱮᱧ ᱟᱵᱚ ᱠᱚ ᱢᱮᱱᱟᱜ ᱵᱚᱣᱟ᱾ ᱱᱚᱣᱟ ᱵᱟᱰᱟᱭ ᱟᱹᱰᱤ ᱡᱟᱹᱨᱩᱲ ᱠᱟᱱᱟ᱾ ᱛᱚ ᱱᱚᱣᱟ ᱵᱤᱥᱚᱭ ᱠᱚ ᱠᱟᱹᱦᱱᱤ ᱞᱮᱠᱟ ᱵᱩᱡᱷᱟᱹᱜ ᱠᱟᱱᱟ, ᱢᱮᱱᱠᱷᱟᱱ ᱥᱟᱹᱨᱤ ᱠᱟᱛᱷᱟ ᱱᱚᱣᱟ ᱡᱮ ᱢᱟᱱᱣᱟ ᱫᱚ ᱛᱮᱦᱮᱧ ᱠᱟᱹᱭ ᱠᱟᱫᱟᱭ ᱟᱨ ᱤᱥᱥᱚᱨ ᱨᱮᱱ ᱠᱷᱚᱱᱟᱜ ᱥᱟᱦᱟ ᱥᱟᱺᱜᱤᱧ ᱟᱠᱟᱱᱟᱭ᱾ ᱩᱱᱤᱭᱟᱜ ᱛᱮᱦᱮᱧ ᱱᱚᱣᱟ ᱵᱟᱰᱟᱭ ᱡᱟᱹᱨᱩᱲ ᱠᱟᱱ ᱛᱟᱭᱟ ᱡᱮ ᱚᱱᱟ ᱠᱟᱹᱭ ᱠᱷᱚᱱᱟᱜ, ᱚᱱᱟ ᱯᱟᱯ ᱠᱷᱚᱱᱟᱜ, ᱚᱱᱟ ᱡᱟᱭᱡᱩᱜᱽ ᱜᱩᱡᱩᱜ ᱠᱷᱚᱱᱟᱜ ᱚᱠᱟ ᱞᱮᱠᱟᱭ ᱩᱫᱽᱫᱷᱟᱨᱮ ᱧᱟᱢᱟ, ᱚᱠᱟ ᱞᱮᱠᱟᱭ ᱫᱩᱡ ᱵᱟᱧᱪᱟᱜᱼᱟᱭ᱾ ᱟᱨ ᱚᱱᱟ ᱞᱟᱹᱜᱤᱫ ᱠᱷᱟᱱ ᱫᱚ ᱠᱮᱵᱚᱞ ᱢᱤᱫᱴᱟᱝ ᱜᱮ ᱢᱟᱫᱽᱫᱷᱚᱢ ᱠᱟᱱᱟ, ᱚᱱᱟ ᱦᱩᱭᱩᱜ ᱠᱟᱱᱟ ᱤᱥᱥᱚᱨ, ᱟᱨ ᱚᱱᱟ ᱦᱩᱭᱩᱜ ᱠᱟᱱᱟ ᱤᱥᱥᱚᱨᱟᱜ ᱯᱩᱛᱷᱤ᱾ ᱡᱮᱢᱚᱱ ᱚᱱᱟ ᱢᱟᱫᱽᱫᱷᱚᱢ ᱛᱮᱜᱮ ᱟᱵᱚ ᱠᱚ ᱥᱟᱹᱨᱤᱭᱟᱜ ᱵᱚ ᱵᱟᱰᱟᱭ ᱫᱟᱲᱮᱭᱟᱜᱼᱟ ᱟᱨ ᱚᱱᱟ ᱨᱮᱭᱟᱜ ᱥᱚᱢᱟᱫᱷᱟᱱ ᱵᱚ ᱵᱟᱰᱟᱭ ᱫᱟᱲᱮᱭᱟᱜᱼᱟ᱾ ᱤᱥᱥᱚᱨᱮ ᱵᱟᱰᱟᱭᱟ, ᱢᱟᱱᱣᱟ ᱟᱡᱟᱜ ᱫᱷᱚᱨᱚᱢ ᱠᱚᱨᱚᱢ ᱨᱮᱫᱚ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱡᱤᱥᱟᱹᱭ ᱱᱟᱵᱤ ᱟᱡᱟᱜ 64:6 ᱨᱮ ᱚᱞ ᱟᱠᱟᱱᱟ, ᱟᱞᱮ ᱥᱟᱱᱟᱢ ᱠᱚᱫᱚ ᱵᱮᱥᱟᱯᱷᱟ ᱦᱚᱲ ᱞᱮᱠᱟᱭᱮᱱᱟᱞᱮ, ᱟᱨ ᱟᱞᱮᱭᱟᱜ ᱵᱮᱵᱚᱠ ᱫᱷᱚᱨᱚᱢ ᱫᱚ ᱢᱟᱹᱭᱞᱟᱹ ᱠᱤᱪᱨᱤᱡ ᱞᱮᱠᱟᱭᱮᱱ ᱛᱟᱞᱮᱭᱟ᱾ ᱟᱞᱮᱭᱟᱜ ᱥᱟᱱᱟᱢᱟᱜ ᱠᱚᱫᱚ ᱥᱟᱠᱟᱢ ᱞᱮᱠᱟ ᱯᱚᱞᱞᱚᱭᱮᱱᱟ, ᱟᱨ ᱟᱞᱮᱭᱟᱜ ᱜᱷᱟᱹᱴ ᱠᱚᱫᱚ ᱦᱚᱭ ᱞᱮᱠᱟ ᱚᱴᱟᱝ ᱤᱫᱤᱭᱮᱱᱟ᱾ ᱢᱟᱱᱣᱟ ᱱᱤᱡᱮᱨᱟᱜ ᱠᱩᱨᱩᱢᱩᱴᱩ ᱛᱮ, ᱵᱟᱝᱢᱟ ᱱᱤᱡᱮᱨᱟᱜ ᱫᱷᱚᱨᱚᱢ ᱠᱟᱹᱢᱤ ᱛᱮ, ᱵᱟᱝᱢᱟ ᱱᱤᱡᱮᱨᱟᱜ ᱵᱮᱥ ᱠᱟᱹᱢᱤ ᱦᱚᱛᱮᱛᱮ ᱛᱤᱥ ᱨᱮᱦᱚᱸ ᱩᱱᱤ ᱫᱚ ᱵᱟᱭ ᱵᱟᱧᱪᱟᱣ ᱫᱟᱲᱮᱭᱟᱜᱼᱟ᱾ ᱮᱯᱷᱮᱥᱤᱭᱚ 2 ᱨᱮᱭᱟᱜ 9 ᱞᱮᱠᱟᱛᱮ᱾ ᱢᱮᱱᱠᱷᱟᱱ ᱵᱷᱟᱜᱮ ᱥᱚᱢᱵᱟᱫ ᱪᱮᱫ ᱠᱟᱱᱟ? ᱵᱷᱟᱜᱮ ᱥᱚᱢᱵᱟᱫ ᱱᱚᱣᱟ ᱠᱟᱱᱟ ᱡᱮ ᱯᱟᱹᱯᱤ ᱢᱟᱱᱣᱟ ᱠᱚ ᱵᱟᱧᱪᱟᱣ ᱞᱟᱹᱜᱤᱫ ᱛᱮ ᱤᱥᱥᱚᱨᱟᱜ ᱡᱳᱡᱚᱱᱟ, ᱡᱟᱦᱟᱸ ᱠᱤ ᱡᱤᱥᱩ ᱢᱟᱹᱥᱤᱭᱟᱜ ᱠᱨᱩᱥ ᱠᱟᱴ ᱨᱮᱭᱟᱜ ᱜᱩᱡᱩᱜ ᱟᱨ ᱡᱤᱣᱮᱫ ᱵᱮᱨᱮᱫ ᱦᱚᱛᱮᱛᱮ ᱯᱩᱨᱟᱹᱣᱮᱱᱟ, ᱚᱱᱟ ᱦᱚᱛᱮᱛᱮ ᱥᱤᱫᱽᱫᱷᱚᱭᱮᱱᱟ᱾ ᱯᱟᱣᱩᱞ ᱢᱤᱫᱴᱟᱝ ᱠᱟᱛᱷᱟᱭ ᱡᱳᱨ ᱮ ᱮᱢᱚᱜᱼᱟᱭ, ᱪᱮᱫᱟᱜ ᱡᱮ ᱤᱧ ᱫᱚ ᱢᱟᱲᱟᱝ ᱨᱮ ᱚᱠᱟᱴᱟᱜ ᱤᱧ ᱪᱮᱦᱟᱣ ᱯᱮ ᱛᱟᱦᱮᱸᱫ, ᱚᱱᱟᱜᱮ ᱚᱥᱚᱞᱟᱜ ᱢᱮᱱᱛᱮ ᱟᱯᱮ ᱦᱚᱸᱧ ᱪᱮᱦᱟᱣ ᱯᱮ ᱠᱟᱱᱟ᱾ ᱠᱷᱨᱤᱥᱴᱚ ᱥᱟᱥᱛᱚᱨ ᱞᱮᱠᱟ ᱚᱞ ᱟᱠᱟᱱ ᱞᱮᱠᱟ ᱟᱵᱚᱣᱟᱜ ᱠᱟᱹᱭ ᱜᱷᱟᱹᱴ ᱤᱭᱟᱹᱛᱮ ᱜᱚᱡ ᱮᱱᱟ᱾ ᱩᱱᱤ ᱫᱚᱭ ᱛᱚᱯᱟ ᱦᱚᱪᱚ ᱞᱮᱱᱟ ᱟᱨ ᱥᱟᱥᱛᱨᱚ ᱞᱮᱠᱟᱜᱮ ᱚᱞ ᱟᱠᱟᱱ ᱞᱮᱠᱟᱜᱮ ᱩᱱᱤ ᱫᱚ ᱛᱮᱥᱟᱨ ᱦᱤᱞᱳᱜ ᱮ ᱡᱤᱣᱤᱫ ᱵᱮᱨᱮᱫ ᱮᱱᱟ᱾ ᱱᱚᱣᱟ ᱦᱩᱭᱩᱜ ᱠᱟᱱᱟ ᱵᱷᱟᱜᱮ ᱥᱚᱢᱵᱟᱫ ᱨᱮᱭᱟᱜ ᱠᱷᱟᱹᱴᱤ ᱛᱮᱫ, ᱡᱟᱦᱟᱸ ᱠᱤ ᱥᱟᱥᱛᱨᱚ ᱵᱟᱭᱵᱮᱞ ᱯᱩᱛᱷᱤ ᱥᱚᱫᱚᱨᱮᱜᱼᱟ᱾ ᱪᱮᱫᱟᱜ ᱥᱮ ᱡᱤᱥᱩ ᱢᱮᱥᱤᱭᱟᱜ ᱦᱤᱡᱩᱜ ᱫᱚ ᱠᱮᱵᱚᱲ ᱟᱵᱚ ᱠᱚ ᱯᱟᱯ ᱠᱷᱚᱱᱟᱜ ᱚᱠᱟ ᱞᱮᱠᱟᱭ ᱫᱩᱜ ᱵᱟᱧᱪᱟᱣ ᱵᱚ ᱞᱟᱹᱜᱤᱫ᱾ ᱱᱚᱣᱟ ᱦᱩᱭᱩᱜ ᱠᱟᱱᱟ ᱡᱚᱛᱚ ᱠᱷᱚᱱᱟᱜ ᱢᱟᱱᱣᱟ ᱥᱚᱢᱚᱥᱥᱟ, ᱟᱨ ᱚᱱᱟ ᱥᱚᱢᱚᱥᱥᱟ ᱨᱮᱭᱟᱜ ᱥᱚᱢᱟᱫᱷᱟᱱ ᱛᱤᱱᱟᱹᱝ ᱡᱟᱹᱨᱩᱲ ᱠᱟᱱᱟ, ᱚᱱᱟ ᱫᱚ ᱠᱮᱵᱚᱲ ᱤᱥᱥᱚᱨ ᱵᱟᱵᱟ ᱜᱮ ᱟᱹᱭᱠᱟᱹᱣ ᱠᱟᱛᱮ ᱚᱱᱟᱭ ᱥᱚᱢᱟᱫᱷᱟᱱᱮ ᱵᱷᱮᱡᱟ ᱠᱮᱜᱼᱟ᱾ ᱛᱚ ᱚᱱᱟᱜᱮ ᱛᱮᱦᱮᱧ ᱟᱵᱚ ᱠᱚ ᱵᱷᱟᱜᱮ ᱥᱚᱢᱵᱟᱫ ᱢᱮᱱᱛᱮ ᱵᱚ ᱨᱚᱲᱮᱜᱼᱟ᱾ ᱨᱳᱢᱤᱭᱳ 5:18 ᱨᱮ ᱚᱞ ᱟᱠᱟᱱᱟ, ᱟᱫᱚ ᱪᱮᱫ ᱞᱮᱠᱟ ᱢᱤᱫ ᱦᱚᱲᱟᱜ ᱜᱷᱟᱹᱴ ᱛᱮᱜᱮ ᱥᱟᱱᱟᱢ ᱢᱟᱱᱣᱟ ᱠᱚᱨᱮ ᱵᱤᱪᱟᱹᱨ ᱥᱟᱹᱡᱟᱹᱭ ᱯᱟᱲᱟᱣᱮᱱᱟ, ᱚᱱᱠᱟ ᱞᱮᱠᱟᱜᱮ ᱢᱤᱫ ᱦᱚᱲᱟᱜ ᱫᱷᱚᱨᱚᱢ ᱠᱟᱹᱢᱤ ᱦᱚᱛᱮ ᱥᱟᱱᱟᱢ ᱦᱚᱲ ᱠᱚ ᱡᱤᱭᱚᱱ ᱟᱨ ᱫᱷᱚᱨᱚᱢ ᱦᱩᱭᱱᱟ᱾ ᱛᱚ ᱡᱤᱥᱩ ᱢᱟᱹᱥᱤ ᱦᱚᱛᱮᱛᱮ ᱛᱮᱦᱮᱧ ᱟᱵᱚ ᱠᱚᱴᱷᱮᱱ ᱢᱤᱫᱴᱮᱱ ᱵᱟᱧᱪᱟᱣ ᱦᱮᱡ ᱮᱱᱟ, ᱢᱮᱱᱠᱷᱟᱱ ᱟᱫᱟᱢ ᱡᱟᱦᱟᱸ ᱠᱤ ᱯᱟᱹᱦᱤᱞ ᱦᱚᱲᱢᱚ ᱢᱤᱫ ᱦᱚᱲ ᱠᱷᱟᱹᱛᱤᱨ ᱠᱟᱛᱮ ᱛᱮᱦᱮᱧ ᱥᱟᱱᱟᱢ ᱢᱟᱱᱣᱟ ᱠᱚᱴᱷᱮᱱ ᱵᱤᱪᱟᱹᱨ ᱥᱟᱹᱡᱟᱹᱭ ᱡᱟᱦᱟᱸ ᱠᱤ ᱠᱟᱹᱭ ᱯᱟᱲᱟᱣ ᱮᱱᱟ᱾ ᱟᱨ ᱚᱱᱟ ᱞᱟᱹᱜᱤᱫ ᱛᱮ ᱵᱟᱭᱵᱮᱞ ᱟᱨᱦᱚᱸ ᱨᱚᱲᱟ ᱡᱮ ᱡᱤᱥᱩ ᱢᱟᱹᱥᱤ ᱩᱱᱤ ᱫᱚ ᱟᱵᱚᱣᱟᱜ ᱠᱟᱹᱭ ᱠᱚ ᱤᱭᱟᱹᱛᱮ ᱥᱚᱵᱚᱜ ᱦᱚᱪᱚᱭᱮᱱᱟ, ᱟᱵᱚᱣᱟᱜ ᱜᱷᱟᱹᱴ ᱠᱚ ᱤᱭᱟᱹᱛᱮ ᱛᱟᱞᱜᱟ ᱛᱩᱣᱟᱹᱜ ᱦᱚᱪᱚᱭᱮᱱᱟ, ᱟᱵᱚᱣᱟᱜ ᱥᱩᱞᱩᱠ ᱞᱟᱹᱜᱤᱫ ᱥᱟᱹᱡᱟᱹᱭ ᱫᱚ ᱩᱱᱨᱮ ᱯᱟᱲᱟᱣᱮᱱᱟ᱾ ᱛᱚ ᱥᱟᱱᱟᱢ ᱞᱮᱠᱟ ᱵᱤᱥᱚᱭ ᱛᱮ ᱡᱩᱫᱤ ᱵᱚᱱ ᱧᱮᱞᱟ, ᱡᱤᱥᱩ ᱢᱟᱹᱥᱤᱭᱟᱜ ᱛᱮᱦᱮᱧ ᱱᱚᱣᱟ ᱫᱷᱟᱹᱨᱛᱤ ᱨᱮ ᱦᱤᱡᱩᱜ ᱨᱮᱭᱟᱜ ᱢᱩᱲ ᱠᱟᱨᱚᱱ ᱱᱚᱣᱟ ᱠᱟᱱᱟ ᱡᱮ ᱟᱵᱚ ᱠᱚ ᱠᱟᱹᱭ ᱠᱷᱚᱱᱟᱜ ᱚᱠᱟ ᱞᱮᱠᱟ ᱯᱟᱨᱟᱝᱜᱚᱛ ᱮ ᱮᱢᱟ ᱵᱚᱣᱟᱭ᱾ ᱱᱚᱣᱟ ᱫᱚ ᱥᱟᱹᱨᱤ ᱠᱟᱱᱟ ᱡᱮ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟᱭ᱾ ᱟᱨ ᱛᱮᱦᱮᱧ ᱟᱵᱚ ᱵᱚ ᱵᱟᱲᱟᱭ ᱫᱟᱲᱮᱭᱟᱜ ᱠᱟᱱᱟ, ᱤᱛᱤᱦᱟᱥ ᱠᱷᱩᱫ ᱯᱨᱚᱢᱟᱬ ᱢᱮᱱᱟᱭᱟ ᱡᱮ ᱡᱤᱥᱩ ᱢᱟᱹᱥᱤᱭᱟᱜ ᱟᱜᱚᱢᱚᱱ ᱠᱷᱚᱱᱟᱜ ᱟᱵᱚ ᱠᱷᱨᱤᱥᱴᱟ ᱫᱚ ᱠᱷᱨᱤᱥᱴᱚ ᱯᱩᱨᱵᱚ ᱚᱱᱟ ᱠᱚᱵᱚ ᱧᱟᱢ ᱫᱟᱲᱮᱭᱟᱜ ᱠᱟᱱᱟ᱾ ᱟᱨ ᱚᱱᱟ ᱞᱮᱠᱟᱛᱮ ᱟᱵᱚᱣᱟᱜ ᱴᱟᱭᱤᱢ ᱞᱟᱭᱤᱱ ᱥᱮᱴ ᱟᱠᱟᱱᱟ᱾ ᱱᱚᱣᱟ ᱫᱷᱟᱹᱨᱛᱤ ᱨᱮ ᱠᱮᱵᱚᱞ ᱡᱤᱥᱩ ᱢᱟᱹᱥᱤ ᱜᱮ ᱢᱟᱱᱣᱟ ᱯᱟᱯ ᱤᱭᱟᱹᱛᱮ ᱫᱟᱢᱮ ᱮᱢ ᱟᱠᱟᱫᱼᱟ᱾ ᱟᱡᱟᱜ ᱫᱟᱢᱟᱱ ᱢᱟᱭᱟᱢ ᱛᱮ ᱛᱮᱦᱮᱧ ᱟᱵᱚ ᱠᱚᱭ ᱠᱤᱨᱤᱧ ᱪᱷᱟᱲᱟᱣ ᱠᱮᱫ ᱵᱚᱣᱟᱭ᱾ ᱜᱩᱡᱩᱜ ᱞᱮᱠᱟᱱ ᱥᱩᱸᱜᱮ ᱠᱷᱚᱱᱟᱜ, ᱥᱚᱭᱛᱟᱱ ᱠᱷᱚᱱᱟᱜ ᱟᱵᱚ ᱠᱚᱭ ᱨᱟᱲᱟ ᱫᱩᱜ ᱠᱮᱫ ᱵᱚᱣᱟ᱾ ᱵᱟᱭᱵᱮᱞ ᱥᱚᱴᱷᱤᱠ ᱵᱷᱟᱵᱽ ᱨᱮ ᱨᱚᱲᱟᱭ, ᱡᱚᱦᱚᱱ 3 ᱨᱮᱭᱟᱜ 36 ᱨᱮ, ᱚᱠᱚᱭ ᱦᱚᱯᱚᱱ ᱨᱮ ᱯᱟᱹᱛᱭᱟᱹᱣ ᱠᱟᱹᱱᱤᱡ ᱫᱚ ᱩᱱᱤ ᱫᱚ ᱡᱟᱭᱡᱩᱜᱽ ᱡᱤᱭᱚᱱ ᱧᱟᱢᱟᱭ, ᱢᱮᱱᱠᱷᱟᱱ ᱚᱠᱚᱭ ᱦᱚᱯᱚᱱ ᱨᱮ ᱵᱟᱭ ᱯᱟᱹᱛᱭᱟᱹᱣᱤᱡ ᱩᱱᱤ ᱫᱚ ᱡᱤᱭᱚᱱ ᱛᱤᱥ ᱦᱚᱸ ᱵᱟᱭ ᱧᱮᱞᱟ, ᱢᱮᱱᱠᱷᱟᱱ ᱤᱥᱥᱚᱨᱟᱜ ᱮᱫᱨᱮ ᱫᱚ ᱩᱱᱨᱮ ᱛᱟᱦᱮᱸ ᱤᱫᱤᱜᱼᱟ᱾ ᱡᱤᱥᱩ ᱨᱮ ᱵᱟᱝ ᱯᱟᱹᱛᱭᱟᱹᱣᱤᱡ ᱫᱚ ᱩᱱᱤ ᱫᱚ ᱤᱥᱥᱚᱨ ᱨᱮᱱ ᱢᱤᱫᱴᱟᱝ ᱮᱫᱨᱮᱡ ᱢᱮᱱᱛᱮ ᱞᱮᱠᱷᱟᱜᱼᱟᱭ᱾ ᱛᱚ ᱛᱮᱦᱮᱧ ᱱᱚᱣᱟ ᱪᱮᱫᱟᱜ ᱱᱚᱣᱟ ᱥᱟᱥᱛᱨᱚ ᱱᱚᱣᱟ ᱡᱳᱨ ᱮ ᱮᱢ ᱟᱠᱟᱫ ᱡᱮ ᱡᱤᱥᱩ ᱢᱟᱹᱥᱤ ᱨᱮ ᱯᱟᱹᱛᱭᱟᱹᱣ ᱫᱚ ᱟᱯᱮ ᱠᱚ ᱞᱟᱹᱜᱤᱫ ᱛᱮᱜᱮ ᱵᱷᱟᱜᱮᱜᱼᱟ? ᱱᱚᱣᱟ ᱞᱟᱹᱜᱤᱫ ᱛᱮ ᱡᱳᱨ ᱟᱠᱟᱫ, ᱪᱮᱫᱟᱜ ᱥᱮ ᱠᱮᱵᱚᱞ ᱢᱤᱫᱴᱮᱱ ᱜᱮ ᱥᱚᱢᱟᱫᱷᱟᱱ ᱠᱟᱱᱟ ᱟᱵᱚ ᱠᱚ ᱞᱟᱹᱜᱤᱫ ᱛᱮ ᱵᱟᱧᱪᱟᱣ, ᱚᱱᱟ ᱫᱚ ᱦᱩᱭᱩᱜ ᱠᱟᱱᱟ ᱡᱤᱥᱩ ᱢᱟᱹᱥᱤ᱾ ᱚᱱᱟᱛᱮ ᱟᱨᱦᱚᱸ ᱨᱚᱲᱟ ᱨᱳᱢᱤᱭᱳ 6 ᱨᱮᱭᱟᱜ 23 ᱨᱮ, ᱮᱱᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱥᱚᱨᱟᱜ ᱫᱟᱭᱟ ᱫᱟᱱ ᱫᱚ ᱡᱟᱭᱡᱩᱜᱽ ᱡᱤᱭᱚᱱ ᱜᱮ, ᱚᱱᱮ ᱚᱠᱟ ᱫᱚ ᱟᱵᱚᱨᱮᱱ ᱯᱨᱚᱵᱷᱩ ᱠᱷᱨᱤᱥᱴ ᱡᱤᱥᱩ ᱨᱮ ᱢᱮᱱᱟᱜᱼᱟ᱾ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱥᱚᱢᱟᱫᱷᱟᱱ ᱫᱚ ᱱᱚᱣᱟ ᱠᱟᱱᱟ ᱡᱮ ᱡᱤᱥᱩ ᱢᱟᱹᱥᱤ ᱦᱚᱛᱮᱛᱮ ᱛᱮᱦᱮᱧ ᱟᱵᱚ ᱠᱚ ᱵᱟᱧᱪᱟᱣ ᱵᱚ ᱧᱟᱢᱟ, ᱡᱟᱭᱡᱩᱜᱽ ᱡᱤᱭᱚᱱ ᱵᱚ ᱧᱟᱢᱟ᱾ ᱡᱟᱭᱡᱩᱜᱽ ᱜᱩᱡᱩᱜ ᱵᱚᱫᱚᱞ ᱛᱮ ᱛᱮᱦᱮᱧ ᱡᱤᱥᱩ ᱢᱟᱹᱥᱤ ᱨᱮ ᱟᱵᱚ ᱡᱟᱭᱡᱩᱜᱽ ᱡᱤᱭᱚᱱ ᱵᱚ ᱧᱟᱢᱟ᱾ ᱱᱚᱣᱟ ᱦᱩᱭᱩᱜ ᱠᱟᱱᱟ ᱥᱚᱴᱷᱤᱠ ᱵᱷᱟᱜᱮ ᱥᱚᱢᱵᱟᱫ᱾ ᱡᱤᱥᱩ ᱢᱟᱹᱥᱤ ᱵᱟᱵᱚᱫ ᱛᱮᱭᱟᱜ ᱡᱟᱦᱟᱸ ᱠᱤ ᱪᱮᱫᱟᱜ ᱱᱚᱣᱟ ᱵᱷᱟᱜᱮ ᱥᱚᱢᱵᱟᱫ ᱠᱟᱱᱟ? ᱛᱮᱦᱮᱧ ᱡᱟᱦᱟᱸ ᱟᱵᱚ ᱵᱷᱟᱜᱮ ᱥᱚᱢᱵᱟᱫ ᱢᱮᱱᱛᱮ ᱵᱚ ᱞᱟᱹᱭᱮᱜᱼᱟ, ᱪᱮᱫᱟᱜ ᱛᱮᱦᱮᱧ ᱱᱚᱣᱟ ᱵᱷᱟᱜᱮ ᱥᱚᱢᱵᱟᱫ ᱠᱟᱱᱟ? ᱪᱮᱫᱟᱜ ᱥᱮ ᱡᱤᱥᱩ ᱢᱟᱹᱥᱤ ᱫᱟᱲᱮ ᱦᱚᱛᱮᱛᱮ ᱟᱵᱚ ᱢᱟᱱᱣᱟ ᱤᱥᱥᱚᱨ ᱛᱩᱞᱩᱡ ᱵᱚᱱ ᱧᱟᱯᱟᱢ ᱫᱟᱲᱮ ᱟᱠᱟᱫᱟ᱾ ᱮᱵᱨᱤ 9:12 ᱞᱮᱠᱟᱛᱮ ᱡᱤᱥᱩ ᱢᱟᱹᱥᱤ ᱦᱚᱛᱮᱛᱮ ᱛᱮᱦᱮᱧ ᱟᱵᱚ ᱠᱚ ᱟᱵᱚᱣᱟᱜ ᱠᱟᱹᱭ ᱢᱟᱱ ᱡᱟᱦᱟᱸ ᱠᱤ ᱯᱟᱯ ᱟᱵᱚ ᱚᱱᱟ ᱠᱚ ᱥᱟᱦᱟ ᱥᱟᱺᱜᱤᱧ ᱟᱠᱟᱱᱟ᱾ ᱪᱮᱫᱟᱜ ᱥᱮ ᱥᱟᱱᱟᱢ ᱫᱷᱟᱹᱨᱛᱤ ᱛᱮᱦᱮᱧ ᱯᱟᱯ ᱨᱮᱭᱟᱜ ᱯᱩᱨᱪᱷᱩᱱ ᱠᱮᱵᱚᱞ ᱡᱤᱥᱩ ᱢᱟᱹᱥᱤ ᱜᱮ ᱟᱨ ᱚᱱᱟ ᱫᱚᱭ ᱯᱩᱨᱪᱷᱩᱱ ᱟᱠᱟᱫᱼᱟ᱾ ᱯᱨᱚᱛᱷᱚᱢ ᱡᱚᱦᱚᱱ 2 ᱨᱮᱭᱟᱜ 2 ᱞᱮᱠᱟᱛᱮ ᱡᱤᱥᱩ ᱢᱟᱹᱥᱤ ᱜᱮ ᱠᱮᱵᱚᱞ ᱩᱱᱤ ᱴᱷᱮᱱ ᱯᱟᱹᱛᱭᱟᱹᱣ ᱞᱮᱠᱷᱟᱱ ᱜᱮ ᱟᱵᱚ ᱤᱥᱥᱚᱨ ᱨᱮᱱ ᱵᱟᱝᱢᱟ ᱮᱫᱨᱮ ᱵᱟᱝ ᱵᱮᱱᱟᱣ ᱠᱟᱛᱮ ᱤᱥᱥᱚᱨ ᱨᱮᱱ ᱦᱚᱯᱚᱱ ᱢᱮᱱᱛᱮ ᱵᱚ ᱞᱮᱠᱷᱟᱜᱼᱟ᱾ ᱯᱨᱚᱛᱷᱚᱢ ᱛᱮᱥᱟᱞᱳᱱᱤᱠ 1 ᱨᱮᱭᱟᱜ 10 ᱞᱮᱠᱟᱛᱮ ᱡᱚᱦᱚᱱ 5:24 ᱨᱮ ᱨᱚᱲ ᱟᱠᱟᱱᱟ, ᱡᱤᱥᱩᱭ ᱨᱚᱲ ᱠᱟᱫᱟ, ᱥᱟᱹᱨᱤ ᱥᱟᱹᱨᱤᱜᱤᱧ ᱢᱮᱛᱟᱯᱮ ᱠᱟᱱᱟ, ᱡᱟᱦᱟᱸᱭ ᱜᱮ ᱤᱧᱟᱹᱜ ᱠᱟᱛᱷᱟ ᱠᱚᱭ ᱟᱸᱡᱚᱢ ᱟᱠᱟᱫ, ᱠᱳᱞ ᱟᱠᱟᱫᱤᱧ ᱨᱮ ᱯᱟᱹᱛᱭᱟᱹᱜᱼᱟ, ᱠᱷᱟᱱ ᱩᱱᱤ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱟᱨ ᱩᱱᱤ ᱫᱚ ᱵᱤᱪᱟᱹᱨ ᱵᱟᱭ ᱯᱟᱲᱟᱜᱼᱟ, ᱵᱤᱪᱠᱚᱢ ᱢᱚᱨᱚᱱ ᱠᱷᱚᱱᱮ ᱡᱤᱭᱚᱱ ᱛᱮ ᱯᱟᱨᱚᱢ ᱪᱟᱞᱟᱜᱼᱟᱭ᱾ ᱢᱮᱱᱠᱷᱟᱱ ᱡᱤᱥᱩ ᱢᱟᱹᱥᱤ ᱨᱮ ᱚᱠᱚᱭ ᱯᱟᱹᱛᱭᱟᱹᱜᱼᱟ, ᱩᱱᱤ ᱫᱚ ᱢᱚᱨᱚᱱ ᱠᱷᱚᱱᱮ ᱡᱤᱭᱚᱱ ᱛᱮ ᱯᱟᱨᱚᱢ ᱪᱟᱞᱟᱜᱼᱟᱭ᱾ ᱱᱚᱣᱟ ᱫᱚ ᱢᱤᱫᱴᱮᱱ ᱟᱹᱰᱤ ᱢᱟᱨᱟᱝ ᱥᱚᱢᱟᱫᱷᱟᱱ ᱦᱩᱭᱩᱜᱼᱟ ᱡᱮ ᱤᱥᱥᱚᱨᱟᱜ ᱮᱫᱨᱮ ᱠᱷᱚᱱᱟᱜ ᱩᱱᱤ ᱫᱚᱭ ᱫᱩᱜ ᱵᱟᱧᱪᱟᱜᱼᱟ᱾ ᱤᱥᱥᱚᱨ ᱚᱱᱟᱛᱮ ᱢᱮᱱᱟᱭ, ᱢᱚᱱᱮ ᱟᱹᱪᱩᱨ ᱯᱮ ᱟᱨ ᱵᱷᱟᱜᱮ ᱥᱚᱢᱵᱟᱫ ᱨᱮ ᱯᱟᱹᱛᱭᱟᱹᱜ ᱯᱮ᱾ ᱚᱱᱟᱛᱮ ᱟᱵᱚ ᱠᱚ ᱵᱟᱲᱟᱭ ᱫᱚᱨᱠᱟᱨ ᱠᱟᱱᱟ ᱛᱮᱦᱮᱧ ᱡᱤᱥᱩ ᱢᱟᱹᱥᱤ ᱜᱷᱟᱹᱴᱤ ᱞᱮᱠᱟᱛᱮ᱾ ᱟᱨ ᱚᱱᱟᱛᱮ ᱤᱥᱥᱚᱨ ᱵᱟᱵᱟ ᱢᱤᱫᱴᱟᱝ ᱟᱵᱚ ᱠᱚᱭ ᱥᱚᱫᱚᱨ ᱠᱟᱜ ᱵᱚᱱᱟ ᱟᱡᱟᱜ ᱯᱩᱛᱷᱤ ᱨᱮ᱾ ᱟᱫᱚ ᱟᱢᱟᱜ ᱢᱚᱪᱟᱛᱮ ᱡᱤᱥᱩ ᱫᱚᱭ ᱯᱨᱚᱵᱷᱩ ᱠᱟᱱᱟ ᱢᱮᱱᱛᱮᱢ ᱟᱸᱜᱚᱪ ᱞᱮᱠᱷᱟᱱ ᱟᱨ ᱤᱥᱥᱚᱨ ᱫᱚ ᱩᱱᱤ ᱜᱚᱡ ᱠᱷᱚᱱᱮ ᱵᱮᱨᱮᱫ ᱠᱮᱫᱮᱭᱟ ᱢᱮᱱᱛᱮᱢ ᱚᱱᱛᱚᱨ ᱨᱮᱢ ᱯᱟᱹᱛᱭᱟᱹᱜ ᱠᱷᱟᱱ, ᱛᱚᱵᱮ ᱟᱢ ᱫᱚᱢ ᱵᱟᱧᱪᱟᱜᱼᱟ᱾ ᱪᱮᱫᱟᱜ ᱥᱮ ᱡᱤᱥᱩ ᱢᱟᱹᱥᱤ ᱴᱷᱮᱱ ᱛᱮᱦᱮᱧ ᱟᱵᱚ ᱠᱚ ᱢᱚᱴᱟᱢᱩᱴᱤ ᱵᱷᱟᱵᱮ ᱨᱮ ᱡᱤᱥᱩ ᱢᱟᱹᱥᱤ ᱜᱮ ᱛᱮᱦᱮᱧ ᱡᱩᱫᱤ ᱟᱵᱚ ᱠᱚ ᱵᱟᱵᱚ ᱥᱤᱠᱟᱨᱮᱭᱟ, ᱛᱟᱦᱚᱞᱮ ᱟᱵᱚᱣᱟᱜ ᱡᱤᱵᱚᱱ ᱨᱮᱭᱟᱜ ᱵᱟᱧᱪᱟᱣ ᱨᱮᱭᱟᱜ ᱠᱳᱱᱳ ᱟᱥᱟ ᱜᱮ ᱵᱟᱹᱱᱩᱜ ᱛᱟᱵᱚᱱᱟ᱾ ᱪᱮᱫᱟᱜ ᱥᱮ ᱠᱷᱩᱫ ᱱᱚᱣᱟ ᱵᱟᱭᱵᱮᱞᱮ ᱨᱚᱲᱮᱜᱼᱟ, ᱠᱷᱩᱫ ᱱᱚᱣᱟ ᱤᱥᱥᱚᱨᱮ ᱨᱚᱲᱮᱜᱼᱟ᱾ ᱵᱚᱭᱦᱟ ᱟᱨ ᱢᱤᱥᱨᱟ ᱠᱚ, ᱡᱩᱫᱤ ᱱᱚᱣᱟ ᱵᱷᱤᱰᱤᱭᱳ ᱨᱮ ᱠᱤᱪᱷᱤ ᱵᱷᱟᱜᱮ ᱥᱤᱠᱷᱱᱟᱹᱛ ᱟᱯᱮ ᱯᱮ ᱧᱟᱢ ᱠᱮᱜᱼᱟ, ᱛᱟᱦᱚᱞᱮ ᱠᱚᱢᱮᱱᱴ ᱛᱟᱵᱚᱱ ᱯᱮ᱾ ᱛᱚ ᱡᱚᱛᱚ ᱠᱚ ᱡᱚᱭ ᱢᱟᱹᱥᱤ᱾